ᱫᱩ ᱚᱲᱟᱜ ᱠᱷᱚᱱ ᱟᱹᱜᱩᱭ ᱛᱟᱞᱟᱝ 5 ᱴᱟᱠᱟ ᱯᱩᱭᱥᱟᱹ᱾ ᱵᱟᱝ, ᱩᱱᱠᱩ ᱫᱚ ᱪᱮᱫ ᱵᱟᱠᱚ ᱵᱟᱝ ᱠᱷᱮᱞᱳ᱾ ᱛᱮᱦᱮᱧ ᱠᱟᱱᱟ 4 ᱛᱟᱹᱨᱤᱠᱷ ᱟᱨ ᱛᱮᱦᱮᱧ ᱥᱮᱛᱟᱜ ᱨᱮ ᱵᱟᱡᱟᱜ ᱠᱟᱱᱟ 7᱾ ᱚᱞᱨᱮᱰᱤ 7 ᱵᱟᱡᱟᱣ ᱠᱟᱱᱟ ᱟᱨ ᱦᱟᱱᱟ ᱵᱷᱤᱰᱤᱭᱳ ᱨᱮ ᱮᱰᱤᱴᱤᱝ ᱮᱠᱫᱚᱢ ᱜᱮ ᱵᱟᱝ ᱠᱚᱢᱯᱞᱤᱴ ᱠᱟᱱᱟ᱾ ᱥᱮᱛᱟᱜ 4:30 ᱵᱟᱡᱮ ᱨᱤᱧ ᱵᱮᱨᱮᱫ ᱞᱮᱱ ᱛᱟᱦᱮᱱᱟ, 5 ᱵᱟᱡᱮ ᱠᱷᱚᱱ 6:30 ᱵᱟᱡᱮ ᱨᱤᱧ ᱮᱰᱤᱴᱤᱝ ᱠᱮᱜᱼᱟ᱾ ᱱᱤᱛᱚᱜ ᱵᱨᱟᱥ ᱵᱟᱲᱟ ᱠᱟᱛᱮᱫ ᱢᱤᱱᱟᱹᱧᱟ᱾ ᱤᱧᱤᱧ ᱢᱚᱱᱮᱭᱮᱫᱟ ᱠᱤ ᱱᱚᱣᱟ ᱨᱮᱭᱟᱜ ᱴᱟᱭᱢᱤᱝ ᱠᱟᱹᱡ ᱵᱚᱫᱚᱞ ᱦᱩᱭᱩᱜᱼᱟ ᱛᱮᱦᱮᱧ ᱨᱮᱭᱟᱜ ᱵᱷᱤᱰᱤᱭᱳ ᱞᱟᱹᱜᱤᱫ ᱛᱮ, ᱪᱤᱠᱟᱹᱛᱮ ᱡᱷᱟᱹᱞ ᱜᱮ ᱛᱟᱦᱮᱸ ᱠᱟᱱ ᱛᱟᱦᱮᱱᱟ᱾ 44 ᱢᱤᱱᱤᱴ ᱭᱟ ᱛᱤᱱᱟᱹᱜ ᱢᱤᱱᱤᱴ ᱨᱮᱭᱟᱜ ᱵᱷᱤᱰᱤᱭᱳ ᱛᱟᱦᱮᱸ ᱠᱟᱱᱟ, ᱚᱱᱟᱜᱮ ᱠᱟᱴᱤᱝ ᱵᱟᱲᱟ ᱠᱟᱛᱮᱫ 8 ᱢᱤᱱᱤᱴ ᱜᱮ ᱚᱞᱨᱮᱰᱤ ᱠᱟᱴ, ᱢᱟᱱᱮ ᱵᱮᱥ ᱴᱷᱤᱠᱤᱧ ᱠᱟᱴ ᱟᱠᱟᱫᱼᱟ ᱟᱨ ᱟᱹᱰᱤᱜᱟᱱ ᱢᱤᱱᱤᱴ ᱵᱟᱹᱠᱤ ᱢᱮᱱᱟᱜ ᱜᱮᱭᱟ᱾ ᱛᱤᱱᱟᱹᱜ? 3 ᱠᱤᱞᱳ᱾ ᱟᱨ ᱰᱟᱭᱢᱚᱱᱰ? ᱦᱳᱭ, ᱚᱱᱟ ᱦᱮᱸᱫᱮᱭᱟᱜ, ᱚᱱᱟ ᱢᱮᱥᱟᱣᱟᱜ ᱫᱚ ᱵᱟᱝ᱾ ᱟᱨ ᱯᱚᱴᱟᱥ ᱫᱚ ᱪᱮᱫ ᱞᱮᱠᱟᱱᱟᱜ? ᱚᱱᱟ ᱫᱚ ᱟᱨᱟᱜ ᱜᱮ᱾ ᱟᱢ ᱦᱚᱸ ᱵᱟᱢ ᱵᱟᱲᱟᱭᱟ? ᱛᱤᱱᱟᱹᱜ ᱠᱮᱡᱤ ᱠᱟᱛᱮᱢ ᱞᱟᱹᱭ ᱞᱮᱫ ᱛᱟᱦᱮᱱᱟ? 3 ᱠᱮᱡᱤ᱾ ᱦᱮᱸ᱾ ᱚᱞᱢᱳᱥᱴ 9:30 ᱵᱟᱡᱮ᱾ ᱱᱤᱛᱚᱜ ᱱᱟᱧ ᱪᱟᱞᱟᱜ ᱠᱟᱱᱟ ᱟᱯᱞᱳᱰᱤᱝ ᱞᱟᱹᱜᱤᱫ ᱛᱮ᱾ ᱱᱤᱛᱚᱜ ᱱᱟ ᱡᱟᱥᱴ ᱨᱮᱱᱰᱟᱨᱤᱝ ᱯᱩᱨᱟᱹᱣ ᱟᱠᱟᱱᱟ, ᱮᱠᱥᱯᱳᱨᱴ ᱯᱩᱨᱟᱹᱣ ᱟᱠᱟᱱᱟ ᱵᱷᱤᱰᱤᱭᱳ᱾ ᱪᱮᱫ ᱯᱮ ᱞᱟᱹᱭᱟ, ᱱᱩᱱᱟᱹᱜ ᱞᱚᱢᱵᱟ ᱛᱟᱦᱮᱸ ᱠᱟᱱᱟ ᱠᱤ ᱟᱨ ᱟᱞᱚᱯᱮ ᱞᱟᱹᱭᱟ᱾ ᱤᱧ ᱢᱚᱱᱮ ᱵᱟᱲᱟᱭᱟᱹᱧ ᱠᱤ ᱵᱟᱨᱭᱟ ᱴᱟᱭᱤᱢᱤᱝ ᱫᱚᱦᱚᱭᱟ ᱟᱯᱞᱳᱰᱤᱝ ᱨᱮᱭᱟᱜ, ᱡᱩᱫᱤ 8:30 ᱵᱟᱡᱮ ᱵᱟᱝ ᱜᱟᱱᱚᱜ ᱠᱷᱟᱱ ᱫᱚ ᱟᱨ ᱢᱤᱫᱴᱟᱝ ᱴᱟᱭᱤᱢᱤᱝ ᱫᱚᱦᱚᱭ ᱦᱩᱭᱩᱜᱼᱟ᱾ ᱪᱤᱠᱟᱹᱛᱮ ᱟᱹᱰᱤᱜᱟᱱ ᱦᱚᱲ 8:30 ᱵᱟᱡᱮ ᱯᱮ ᱣᱮᱴᱤᱝ ᱮᱫᱟ᱾ ᱛᱚ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ ᱠᱤ ᱛᱤᱨᱮ ᱟᱯᱞᱳᱰ ᱦᱩᱭᱩᱜᱼᱟ, ᱡᱩᱫᱤ ᱟᱨ ᱢᱤᱫᱴᱟᱝ ᱴᱟᱭᱤᱢ ᱫᱚᱦᱚᱭ ᱦᱩᱭᱩᱜ ᱠᱷᱟᱱ ᱫᱚ᱾ ᱪᱷᱟᱛᱟ ᱤᱫᱤ ᱜᱤᱧ ᱦᱤᱲᱤᱧ ᱮᱫᱟ, ᱵᱤᱨᱟᱴ ᱥᱤᱛᱩᱝ ᱚᱸᱰᱮ ᱡᱟᱦᱟᱸ ᱨᱤᱧ ᱟᱯᱞᱳᱰᱟ᱾ ᱵᱷᱤᱰᱤᱭᱳ ᱟᱯᱞᱳᱰᱤᱝ ᱦᱩᱭᱱᱟ ᱟᱨ ᱟᱹᱰᱤᱜᱟᱱ ᱜᱮ ᱴᱟᱭᱤᱢ ᱦᱩᱭᱱᱟ᱾ ᱛᱚᱧ ᱢᱚᱱᱮᱭᱟ ᱠᱤ ᱵᱟᱨᱭᱟ ᱴᱟᱭᱤᱢ ᱫᱚᱦᱚᱭ ᱦᱩᱭᱩᱜᱼᱟ᱾ ᱛᱚ ᱠᱚᱢᱮᱱᱴ ᱛᱟᱵᱚᱱ ᱯᱮ ᱡᱮ ᱚᱠᱟᱴᱟᱜ ᱴᱟᱭᱤᱢ ᱨᱮ ᱵᱷᱟᱹᱜᱤᱭᱟ, ᱪᱤᱠᱟᱹᱛᱮ 8:30 ᱵᱟᱡᱮ ᱡᱚᱛᱚ ᱵᱷᱤᱰᱤᱭᱳ ᱟᱯᱞᱳᱰ ᱵᱟᱝ ᱜᱟᱱᱚᱜ ᱠᱟᱱᱟ᱾ ᱡᱟᱦᱟᱸ ᱵᱷᱤᱰᱤᱭᱳ ᱠᱟᱹᱡ ᱡᱷᱟᱹᱞ ᱧᱚᱜ ᱡᱩᱫᱤᱧ ᱵᱮᱱᱟᱣᱮᱫ ᱠᱷᱟᱱ ᱛᱚ ᱯᱷᱤᱨ ᱮᱰᱤᱴᱤᱝ ᱨᱮ ᱴᱟᱭᱤᱢ ᱞᱟᱜᱟᱜ ᱠᱟᱱ ᱛᱤᱧᱟᱹ᱾ ᱟᱨ ᱢᱤᱫᱴᱟᱝ ᱨᱟᱹᱥᱠᱟᱹ ᱠᱟᱛᱷᱟ, ᱟᱯᱮ ᱡᱚᱛᱚ ᱠᱚᱯᱮ ᱵᱟᱲᱟᱭᱟ ᱥᱮ ᱵᱟᱝᱜᱮ ᱡᱮ 30 ᱫᱤᱱ ᱨᱮ ᱤᱧ 30ᱴᱤ ᱵᱷᱤᱰᱤᱭᱳ ᱟᱯᱞᱳᱰ ᱠᱟᱛᱮᱧ ᱫᱮᱠᱷᱟᱣ ᱠᱮᱜᱼᱟ᱾ ᱟᱹᱰᱤ ᱥᱮᱬᱟ ᱮᱪᱤᱵᱷᱢᱮᱱᱴ ᱠᱟᱱᱟ ᱤᱧ ᱞᱟᱹᱜᱤᱫ ᱛᱮᱫᱚ᱾ ᱪᱤᱠᱟᱹᱛᱮ ᱦᱟᱨᱮᱠ ᱵᱞᱚᱜᱟᱨ ᱠᱚ ᱢᱚᱱᱮᱭᱟ ᱠᱤ ᱯᱟᱨ ᱰᱮ ᱵᱷᱤᱰᱤᱭᱳ ᱟᱯᱞᱳᱰ ᱢᱟ, ᱞᱮᱠᱤᱱ ᱟᱹᱰᱤ ᱠᱚᱢ ᱦᱚᱲᱟᱜ ᱜᱮ ᱟᱯᱞᱳᱰᱚᱜᱼᱟ᱾ ᱞᱮᱠᱤᱱ 30 ᱫᱤᱱ ᱨᱮ 30 ᱵᱷᱤᱰᱤᱭᱳ ᱤᱧ ᱞᱟᱹᱜᱤᱫ ᱫᱚ ᱯᱷᱟᱥᱴ ᱴᱟᱭᱤᱢ ᱠᱟᱱ ᱛᱤᱧᱟᱹ ᱠᱤ 30 ᱫᱤᱱ ᱨᱮ 30ᱴᱤ ᱵᱷᱤᱰᱤᱭᱳᱧ ᱟᱯᱞᱳᱰ ᱟᱠᱟᱫᱼᱟ᱾ ᱰᱮᱞᱤ ᱵᱮᱱᱟᱣ, ᱰᱮᱞᱤ ᱟᱯᱞᱳᱰ, ᱰᱮᱞᱤ ᱵᱮᱱᱟᱣ, ᱰᱮᱞᱤ ᱟᱯᱞᱳᱰ᱾ ᱟᱞᱮ ᱚᱲᱟᱜ ᱦᱚᱲ ᱛᱮᱦᱮᱧ ᱦᱚᱸ ᱡᱚᱛᱚ ᱦᱚᱲ ᱵᱟᱹᱫᱽ ᱠᱚ ᱪᱟᱞᱟᱣ ᱪᱟᱵᱟ ᱟᱠᱟᱱᱟ ᱟᱨ ᱤᱧ ᱜᱮ ᱡᱟᱥᱴ ᱵᱷᱤᱰᱤᱭᱳ ᱠᱚ ᱟᱯᱞᱳᱰ ᱵᱟᱲᱟ ᱠᱟᱛᱮ, ᱢᱤᱫ ᱜᱷᱟᱹᱲᱤᱡ ᱜᱤᱛᱤᱡ ᱵᱟᱲᱟ ᱠᱟᱛᱮ ᱤᱧ ᱢᱚᱱᱮ ᱠᱮᱜᱼᱟ ᱠᱤ ᱤᱧ ᱦᱚᱸᱧ ᱪᱟᱞᱟᱜᱼᱟ᱾ ᱚᱪᱷᱟ ᱫᱚ ᱞᱟᱦᱟᱨᱮ ᱯᱞᱮᱱᱤᱝ ᱛᱟᱦᱮᱸ ᱠᱟᱱ ᱛᱟᱦᱮᱱᱟ ᱪᱟᱞᱟᱣ, ᱞᱮᱠᱤᱱ ᱱᱚᱣᱟ ᱵᱷᱤᱰᱤᱭᱳ ᱠᱚ ᱪᱟᱠᱠᱟᱨ ᱨᱮᱜᱮ ᱵᱟᱹᱧ ᱪᱟᱞᱟᱣ ᱞᱮᱱ ᱛᱟᱦᱮᱱᱟ᱾ ᱪᱤᱠᱟᱹᱛᱤᱧ ᱵᱟᱲᱟᱭᱟᱹᱧ ᱠᱤ ᱟᱯᱮ ᱥᱟᱱᱟᱢ ᱦᱚᱲ ᱯᱮ ᱛᱟᱺᱜᱤ ᱟᱠᱟᱫ, ᱱᱚᱣᱟ ᱨᱮ ᱤᱱᱟᱹᱜ ᱴᱟᱭᱤᱢ ᱞᱟᱜᱟᱣ ᱮᱱᱟ ᱥᱮ ᱦᱚᱞᱟ ᱟᱹᱰᱤ ᱡᱳᱨ ᱞᱟᱸᱜᱟᱧ ᱵᱩᱡᱷᱟᱹᱣ ᱠᱮᱜᱼᱟ, ᱛᱤᱨᱮᱧ ᱡᱟᱹᱯᱤᱫ ᱠᱮᱫ ᱴᱷᱤᱠᱟᱹ ᱵᱟᱹᱧ ᱴᱷᱤᱠᱟᱹ ᱞᱮᱜᱼᱟ᱾ ᱟᱨ ᱵᱟᱫ ᱵᱟᱹᱠᱤ ᱛᱮᱦᱮᱧ ᱮᱰᱤᱴᱤᱝ ᱦᱩᱭᱱᱟ, ᱚᱱᱠᱟ ᱛᱮᱜᱮ ᱴᱟᱭᱤᱢ ᱯᱟᱨᱚᱢᱮᱱᱟ᱾ ᱛᱚ ᱪᱮᱫ ᱦᱚᱸ ᱵᱟᱝᱜᱮ, ᱪᱚᱞᱚ ᱵᱟᱹᱫᱽ ᱵᱚᱱ ᱪᱟᱞᱟᱣ ᱞᱮᱱᱜᱮ, ᱛᱮᱦᱮᱧ ᱞᱮ ᱨᱚᱦᱚᱭ ᱫᱟᱞᱮ᱾ ᱥᱮᱬᱟ ᱜᱮᱭᱟ᱾ ᱡᱟᱹᱥᱛᱤ ᱫᱟᱜ ᱞᱚᱞᱚ ᱠᱟᱱᱟ᱾ ᱟᱞᱮᱭᱟᱜ ᱦᱩᱲᱩ ᱢᱟ ᱡᱚᱛᱚ ᱜᱷᱚᱞᱴᱟ ᱪᱟᱵᱟᱭᱮᱱᱟ, ᱰᱩᱵᱩᱡ ᱪᱟᱵᱟᱭᱮᱱᱟ, ᱰᱩᱵᱩᱡ ᱪᱟᱵᱟᱭᱮᱱᱟ᱾ ᱚᱱᱟ ᱛᱚᱞᱟ ᱡᱟᱦᱟᱸ ᱠᱤ ᱦᱚᱞᱟ ᱠᱚ ᱛᱩᱫᱮᱫ ᱛᱟᱦᱮᱱ ᱛᱟᱞᱮᱭᱟ᱾ ᱵᱟᱹᱫᱽ ᱠᱷᱚᱱ ᱦᱮᱡ ᱠᱟᱛᱮᱫ ᱵᱮᱥᱤ ᱜᱷᱟᱹᱲᱤᱡ ᱵᱟᱹᱧ ᱛᱟᱦᱮᱸ ᱞᱮᱱ ᱛᱟᱦᱮᱱᱟ, ᱪᱟᱞᱟᱣ ᱟᱨ ᱥᱚᱸᱜᱮ ᱫᱷᱟᱨᱟ ᱜᱤᱧ ᱦᱮᱡ ᱮᱱᱟ᱾ ᱟᱨ ᱱᱤᱛᱚᱜ ᱢᱚᱱᱮ ᱫᱚ ᱠᱤ ᱢᱟᱢᱟ ᱚᱲᱟᱜ ᱥᱮᱫ ᱤᱧ ᱪᱟᱞᱟᱜᱼᱟ, ᱪᱤᱠᱟᱹᱛᱮ ᱚᱸᱰᱮ ᱠᱷᱚᱱ ᱜᱤᱧ ᱛᱩᱯᱩ ᱦᱤᱡᱩᱜᱼᱟ, ᱯᱞᱟᱥ ᱡᱟᱦᱟᱸ ᱛᱤᱱᱟᱹᱜ ᱦᱚᱞᱟ ᱞᱩᱜᱽᱲᱤ ᱥᱚᱵᱚᱫ ᱞᱮᱱ ᱛᱟᱦᱮᱱᱟ ᱡᱚᱛᱚᱧ ᱟᱹᱜᱩ ᱛᱚᱨᱟᱭᱟ᱾ ᱟᱨ ᱚᱱᱟ ᱞᱟᱹᱜᱤᱫ ᱛᱮ ᱵᱮᱜᱽ ᱤᱫᱤ ᱦᱩᱭᱩᱜᱼᱟ, ᱛᱚ ᱵᱮᱜᱽ ᱠᱚ ᱦᱚᱞᱟ ᱢᱟ ᱴᱩᱯᱤ ᱦᱚᱸ ᱵᱟᱹᱧ ᱦᱚᱨᱚᱜ ᱞᱮᱫ ᱛᱟᱦᱮᱱᱟ, ᱤᱫᱤ ᱠᱟᱛᱮ ᱜᱮ ᱵᱮᱠᱟᱨ᱾ ᱥᱤᱛᱩᱝ ᱫᱟᱲᱮᱭᱟᱜᱼᱟ ᱛᱚ, ᱥᱤᱛᱩᱝ ᱢᱟ ᱵᱮᱥᱤ ᱵᱟᱭ ᱵᱩᱡᱷᱟᱹᱜ ᱠᱟᱱᱟ᱾ ᱟᱨ ᱱᱚᱣᱟ ᱵᱳᱛᱚᱞ ᱢᱟ ᱱᱤᱥᱟ ᱛᱟᱹᱠᱤᱱᱟᱜ ᱠᱟᱱᱟ, ᱱᱚᱣᱟᱧ ᱤᱫᱤ ᱛᱚᱨᱟᱭ ᱛᱟᱹᱠᱤᱱᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱪᱮᱫ ᱮᱢ ᱪᱤᱠᱟᱹ? ᱩᱠᱩ ᱠᱟᱱᱟ ᱥᱮ? ᱤᱧ ᱧᱮᱞᱛᱮ ᱛᱟᱦᱮᱱ ᱫᱚ᱾ ᱯᱩᱭᱥᱟᱹ ᱵᱟᱹᱧ ᱮᱢᱟ, ᱞᱟᱹᱰᱩ ᱡᱚᱢ ᱵᱟᱹᱧ ᱮᱢᱟᱢᱟ ᱦᱟᱸᱜ, ᱯᱩᱭᱥᱟᱹ᱾ ᱛᱚ ᱚᱠᱟᱛᱮ ᱪᱟᱞᱟᱣ ᱞᱮᱱᱟᱢ? ᱚ, ᱡᱚᱜ ᱜᱮᱭᱟᱢ, ᱟᱹᱰᱤ ᱡᱳᱨᱮᱢ ᱠᱟᱹᱢᱤᱭᱮᱫᱟ ᱛᱚᱵᱮ ᱱᱮᱛᱟᱨ ᱢᱟ᱾ ᱤᱥ, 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 ᱤᱥ᱾ ᱥᱟᱯᱷᱟᱭ ᱢᱮ ᱱᱚᱣᱟ ᱠᱚ ᱵᱮᱥ ᱴᱷᱤᱠ᱾ ᱚᱠᱚᱭ ᱨᱟᱜ ᱠᱟᱭ? ᱚᱠᱚᱭ ᱨᱟᱜ ᱠᱟᱭ? ᱩᱱᱤ ᱥᱟᱯᱷᱟᱭ ᱢᱮ ᱛᱟᱦᱞᱮ ᱟᱢ ᱢᱟ᱾ ᱵᱮᱥ ᱴᱷᱤᱠ, ᱵᱮᱥ ᱴᱷᱤᱠ ᱡᱚᱜ ᱯᱟᱨᱪᱷᱟᱭ ᱢᱮ᱾ ᱪᱚᱞᱚ᱾ ᱵᱮᱥ ᱴᱷᱤᱠ, ᱵᱮᱥ ᱴᱷᱤᱠ ᱡᱚᱜ ᱯᱟᱨᱪᱷᱟᱭ ᱢᱮ᱾ ᱦᱳᱭ ᱛᱚ᱾ ᱚᱱᱟ ᱡᱚᱱᱚᱜ ᱚᱠᱚᱭ ᱵᱮᱱᱟᱣ ᱠᱟᱜ ᱢᱮᱭᱟ? ᱳ, ᱦᱩᱰᱤᱧ ᱦᱩᱰᱤᱧᱟᱜ ᱥᱮ ᱟᱢ ᱞᱮᱠᱟᱱᱟᱜ? ᱳ ᱦᱳ᱾ ᱦᱳᱭ, ᱫᱩ ᱛᱟᱦᱞᱮ ᱫᱩ᱾ ᱟᱹᱞᱤᱧ ᱱᱤᱛᱚᱜ ᱵᱮᱰᱢᱤᱱᱴᱚᱱ ᱞᱤᱧ ᱠᱷᱮᱞ ᱞᱟᱹᱜᱤᱫᱟ᱾ ᱪᱮᱫ ᱞᱟᱹᱭ ᱢᱮᱥᱮ? ᱱᱚᱛᱮ ᱨᱮ ᱛᱟᱦᱮᱸ ᱠᱟᱱ ᱛᱟᱦᱮᱸ ᱫᱚ, ᱚᱠᱟᱭᱮᱱᱟ? ᱱᱚᱸᱰᱮ ᱛᱟᱦᱮᱸ ᱠᱟᱱ ᱛᱟᱦᱮᱸ ᱫᱚ᱾ ᱱᱟ, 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 ᱱᱟ᱾ ᱱᱚᱣᱟᱴᱟᱜ ᱞᱟᱝ ᱠᱷᱮᱞᱟ, ᱱᱚᱣᱟᱴᱟᱜ, ᱢᱟᱱᱮ ᱵᱚᱞ᱾ ᱦᱟᱯᱮ ᱵᱟᱝ ᱧᱩᱨᱩᱜᱼᱟ᱾ ᱱᱟ, ᱥᱟᱵ ᱢᱮ ᱯᱮᱴᱟ᱾ ᱠᱷᱮᱞ ᱵᱟᱲᱟᱭᱟᱢ ᱥᱮ ᱵᱟᱝ? ᱠᱷᱮᱞ ᱵᱟᱲᱟᱭ ᱜᱮᱭᱟ᱾ ᱪᱮᱫ ᱞᱮᱠᱟ ᱠᱚ ᱠᱷᱮᱞᱟ ᱞᱟᱹᱭ ᱢᱮᱥᱮ? ᱦᱟᱯᱮ ᱞᱟᱝ ᱜᱮ᱾ ᱢᱟᱥᱮ ᱞᱟᱹᱭᱟᱹᱧ ᱢᱮ᱾ ᱪᱮᱫ ᱞᱮᱠᱟ ᱢᱟᱥᱮ, ᱢᱟᱥᱮ ᱪᱮᱫ ᱞᱮᱠᱟ ᱠᱚ ᱠᱷᱮᱞᱟ? ᱳᱭ, ᱳᱭ, ᱴᱷᱤᱠ᱾ ᱢᱟᱥᱮ, ᱢᱟᱥᱮ, ᱢᱟᱥᱮ᱾ ᱳ, ᱢᱟᱱᱟ᱾ ᱟᱪᱪᱷᱟ, ᱠᱷᱮᱞ ᱟᱞᱟᱝ ᱪᱚ ᱦᱟᱸᱜ᱾ ᱪᱮᱫ ᱞᱮᱠᱟ ᱠᱷᱮᱞ ᱦᱩᱭᱩᱜᱼᱟ ᱵᱟᱲᱟᱭᱟᱢ ᱥᱮ? ᱪᱮᱛᱟᱱ ᱛᱮᱜᱮ ᱫᱟᱞ ᱦᱩᱭᱩᱜᱼᱟ, ᱵᱩᱡᱷᱟᱹᱣ ᱠᱮᱜᱼᱟᱢ? ᱢᱟ, ᱪᱚᱞᱚ᱾ ᱫᱟᱞ ᱛᱟᱞᱟᱝ ᱢᱮ᱾ ᱮ, ᱟᱨ ᱱᱚᱛᱮ ᱟᱛᱨᱟ ᱠᱮᱫ ᱫᱚᱢ᱾ ᱜᱟᱱᱚᱜᱼᱟ, ᱡᱩᱛ᱾ ᱢᱟ, ᱫᱟᱞ ᱛᱟᱞᱟᱝ ᱢᱮ, ᱫᱟᱞ ᱛᱟᱞᱟᱝ ᱢᱮ᱾ ᱵᱟᱝ ᱜᱟᱱ ᱞᱮᱫ ᱫᱚᱢ᱾ ᱪᱚᱞᱚ, ᱦᱚᱸ, ᱢᱟ᱾ ᱮᱭ ᱦᱮ, ᱟᱛᱨᱟᱭᱮᱱ ᱫᱮ᱾ ᱜᱮᱭᱟ᱾ ᱟᱹᱰᱤ ᱜᱷᱟᱹᱲᱤᱡ ᱞᱤᱧ ᱠᱷᱮᱞ ᱠᱮᱜᱼᱟ, ᱞᱮᱠᱤᱱ ᱱᱩᱭ ᱫᱚ ᱠᱷᱮᱞ ᱜᱮ ᱵᱟᱭ ᱵᱟᱲᱟᱭᱟ ᱵᱮᱥ ᱴᱷᱤᱠ ᱥᱮ᱾ ᱵᱟᱰᱟᱭ ᱜᱮᱭᱟᱹᱧ᱾ ᱞᱮᱠᱤᱱ ᱵᱟᱢ ᱫᱟᱞ ᱫᱟᱲᱮᱭᱟᱜ ᱠᱟᱱᱟᱢ ᱥᱮ, ᱢᱤᱫᱴᱟᱝ ᱦᱚᱸ ᱵᱟᱢ ᱫᱟᱞ ᱫᱟᱲᱮᱭᱟᱜ ᱠᱟᱱᱟ᱾ ᱟᱢ ᱦᱟᱨᱟ ᱠᱮᱫ ᱢᱤᱭᱟᱹᱧ᱾ ᱱᱚᱣᱟ ᱠᱷᱮᱞ ᱨᱮᱧ ᱫᱟᱲᱮ ᱠᱟᱹᱱᱟᱹᱧ᱾ ᱫᱮ 5 ᱴᱟᱠᱟ ᱫᱮ, ᱞᱟᱹᱭ ᱞᱮ ᱥᱮ, ᱡᱟᱦᱟᱸᱭ ᱦᱟᱨᱟ ᱩᱱᱤ 5 ᱴᱟᱠᱟ ᱯᱩᱭᱥᱟᱹ᱾ ᱫᱩ ᱚᱲᱟᱜ ᱠᱷᱚᱱ ᱟᱹᱜᱩᱭ ᱛᱟᱞᱟᱝ 5 ᱴᱟᱠᱟ ᱯᱩᱭᱥᱟᱹ᱾ ᱵᱟᱝ, ᱩᱱᱠᱩ ᱫᱚ ᱪᱮᱫ ᱵᱟᱠᱚ ᱱᱟ, ᱠᱟᱭᱫᱟᱭ ᱢᱮ ᱛᱟᱦᱮᱱᱟᱹᱧ, ᱠᱟᱭᱫᱟᱭ ᱢᱮ ᱛᱟᱦᱮᱱᱟᱹᱧ᱾ ᱠᱟᱭᱫᱟ ᱛᱟᱦᱞᱮ ᱢᱩ ᱨᱮ ᱤᱭᱟᱹ ᱰᱩᱢᱵᱩᱜ ᱩᱰᱩᱠ ᱟᱢᱟ᱾ ᱚ, ᱢᱩ ᱨᱮ ᱵᱟᱝ ᱩᱰᱩᱠ ᱤᱧᱟ᱾ ᱩᱰᱩᱠ ᱟᱢᱟ᱾ ᱮᱲᱮ ᱠᱟᱛᱷᱟ ᱫᱚ ᱵᱟᱝ ᱨᱚᱲ ᱠᱟᱫᱤᱧ, ᱠᱟᱭᱫᱟ ᱠᱮᱫ ᱢᱮᱭᱟ ᱚᱱᱟ ᱫᱚ᱾ ᱟᱹᱰᱤ ᱡᱟᱹᱥᱛᱤ ᱡᱚᱢ ᱥᱟᱱᱟ ᱠᱟᱱᱟ, ᱵᱩᱞᱩᱝ ᱠᱚ ᱱᱤᱛᱚᱜ ᱢᱟ ᱚᱠᱚᱭ ᱟᱹᱜᱩᱭᱟ? ᱱᱮᱛᱟᱨ ᱨᱮᱱᱟᱜ ᱵᱤᱞᱤ ᱩᱞ ᱥᱮ, ᱱᱮᱛᱟᱨ ᱫᱚᱢᱮ ᱡᱚᱢ ᱥᱟᱱᱟ ᱠᱟᱱᱟ᱾ ᱞᱮᱠᱤᱱ ᱤᱧ ᱫᱚ ᱡᱟᱦᱟᱸ ᱡᱚᱡᱚ ᱩᱞ ᱠᱟᱱᱟ, ᱚᱱᱟ ᱫᱚ ᱵᱤᱞᱤ ᱠᱟᱛᱮ ᱡᱚᱢ ᱯᱮ, ᱴᱷᱤᱠᱟ, ᱞᱮᱠᱤᱱ ᱡᱟᱦᱟᱸ ᱥᱤᱵᱤᱞ ᱩᱞ ᱠᱟᱱᱟ, ᱚᱱᱟ ᱫᱚ ᱡᱟᱦᱟᱸ ᱛᱤᱥ ᱜᱮᱯᱮ ᱡᱚᱢ, ᱥᱤᱵᱤᱞ ᱜᱮᱭᱟ᱾ ᱚᱸᱰᱮ ᱠᱚ ᱛᱤᱡᱩ ᱠᱟᱜᱼᱟ᱾ ᱵᱮᱥᱤ ᱵᱟᱠᱚ ᱡᱚᱢᱟ᱾ ᱠᱷᱟᱨᱟᱯ ᱵᱩᱡᱷᱟᱹᱜᱼᱟ ᱵᱟ? ᱪᱮᱫ ᱠᱷᱟᱨᱟᱯ ᱵᱩᱡᱷᱟᱹᱜᱼᱟ? ᱟᱢ ᱚᱱᱠᱟ ᱞᱟᱹᱭ ᱫᱟᱢ ᱠᱷᱟᱨᱟᱯ ᱵᱩᱡᱷᱟᱹᱜᱼᱟ᱾ ᱦᱟᱴ, ᱢᱚᱪᱟ ᱠᱷᱩᱨᱩ ᱵᱩᱡᱷᱟᱹᱜᱼᱟ ᱫᱚᱢᱮ ᱡᱚᱢ ᱞᱮᱠᱷᱟᱱ᱾ ᱫᱟᱠᱟ ᱵᱟᱢ ᱡᱚᱢ ᱫᱟᱲᱮᱭᱟᱜᱼᱟᱢ᱾ ᱢᱚᱪᱟ ᱫᱚ ᱵᱟᱝ, ᱫᱟᱠᱟ ᱵᱟᱢ ᱡᱚᱢ ᱫᱟᱲᱮᱭᱟᱜᱼᱟᱢ᱾ ᱢᱚᱪᱟ ᱫᱚ ᱵᱟᱝ, ᱰᱟᱴᱟ ᱠᱷᱩᱨᱩ ᱵᱩᱡᱷᱟᱹᱜᱼᱟ᱾ ᱰᱟᱴᱟ ᱠᱷᱩᱨᱩ ᱵᱩᱡᱷᱟᱹᱜᱼᱟ, ᱦᱳᱭ, ᱰᱟᱴᱟ ᱠᱷᱩᱨᱩ ᱵᱩᱡᱷᱟᱹᱜᱼᱟ᱾ ᱤᱧ ᱥᱮ ᱩᱞ ᱢᱟᱢᱤᱧ ᱡᱚᱢ ᱠᱮᱫ ᱛᱟᱦᱮᱸ ᱩᱱ ᱫᱚ᱾ ᱚ, ᱰᱟᱴᱟ ᱵᱟᱝ ᱠᱷᱩᱨᱩ ᱞᱮᱱ ᱛᱟᱢᱟ? ᱦᱮᱸ? ᱵᱟᱝ ᱜᱮ?